ᱜᱮᱥ ᱤᱭᱟᱹ ᱠᱟᱛᱮ ᱫᱚ ᱟᱵᱚ ᱦᱚᱲ ᱫᱚ ᱥᱟᱦᱮᱫ ᱨᱮ ᱚᱥᱩᱵᱤᱫᱷᱟ ᱵᱩᱡᱷᱟᱹᱣ ᱠᱟᱛᱮ ᱰᱷᱮᱨ ᱠᱚ ᱜᱩᱡᱩᱜ ᱠᱟᱱᱟ᱾ ᱟᱫᱚ ᱱᱤᱭᱟᱹ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱪᱮᱫ ᱞᱮᱠᱟᱛᱮ ᱟᱵᱚ ᱚᱲᱟᱜ ᱨᱮ ᱚᱱᱟ ᱠᱚ ᱤᱭᱟᱹ ᱠᱟᱛᱮ ᱟᱵᱚ ᱵᱚᱱ ᱥᱟᱦᱮᱫ ᱨᱮᱭᱟᱜ ᱚᱥᱩᱵᱤᱫᱷᱟ ᱟᱵᱚ ᱵᱚᱱ ᱪᱟᱵᱟ ᱫᱟᱲᱮᱭᱟᱜᱼᱟ᱾ ᱟᱨ ᱱᱤᱭᱟᱹ ᱵᱷᱤᱰᱤᱭᱳ ᱫᱚ ᱟᱯᱮ ᱢᱚᱡᱽ ᱯᱮ ᱵᱩᱡᱷᱟᱹᱣ ᱠᱷᱟᱡ ᱟᱯᱮ ᱨᱮᱱ ᱟᱰᱮ ᱯᱟᱥᱮ ᱨᱮᱱ ᱦᱚᱲ ᱟᱨ ᱟᱯᱮ ᱯᱷᱮᱢᱮᱞᱤ ᱨᱮ ᱥᱮᱭᱟᱨ ᱯᱮ᱾ ᱛᱟᱦᱚᱞᱮ ᱛᱤᱦᱤᱧ ᱫᱚ ᱱᱤᱭᱟᱹ ᱤᱭᱟᱹᱧ ᱞᱟᱹᱭ ᱟᱵᱚᱱᱟ᱾ ᱱᱤᱭᱟᱹ ᱫᱚ ᱪᱮᱫ, ᱟᱵᱚᱣᱟᱜ ᱱᱤᱭᱟᱹ ᱟᱵᱚᱦᱟᱣᱟ ᱵᱚᱫᱚᱞᱚᱜ, ᱚᱱᱟ ᱠᱚ ᱵᱚᱫᱚᱞ ᱛᱮᱦᱚᱸ ᱟᱨ ᱫᱟᱜ ᱧᱩ, ᱫᱟᱜ ᱨᱮᱭᱟᱜ ᱵᱚᱫᱚᱞᱚᱜ, ᱚᱱᱟ ᱛᱮᱦᱚᱸ ᱱᱤᱭᱟᱹ ᱟᱵᱚ ᱤᱭᱟᱹ ᱨᱮ ᱦᱩᱭ ᱫᱟᱲᱮᱭᱟᱜᱼᱟ᱾ ᱪᱮᱫᱟᱜ? ᱟᱨ ᱚᱱᱟ ᱟᱭᱢᱟ ᱠᱟᱨᱚᱱ ᱛᱮᱦᱚᱸ ᱦᱩᱭ ᱫᱟᱲᱮᱭᱟᱜᱼᱟ, ᱡᱮᱢᱚᱱ ᱟᱵᱚᱣᱟᱜ ᱯᱷᱩᱥᱯᱷᱩᱥ ᱨᱮ ᱟᱭᱢᱟ ᱠᱤᱪᱷᱩ ᱤᱭᱟᱹ ᱦᱩᱭ ᱫᱟᱲᱮᱭᱟᱜᱼᱟ, ᱡᱮᱢᱚᱱ ᱟᱵᱚ ᱤᱭᱟᱹ ᱵᱮᱦᱤᱥᱟᱹᱵ ᱵᱚᱱ ᱡᱚᱢᱟ, ᱟᱨ ᱚᱱᱟᱛᱮ ᱟᱨ ᱡᱟᱦᱟᱱᱟᱜ ᱮᱞᱟᱨᱡᱤ ᱛᱮᱦᱚᱸ ᱦᱩᱭ ᱫᱟᱲᱮᱭᱟᱜᱼᱟ᱾ ᱟᱫᱚ ᱚᱱᱟᱜᱮ ᱪᱮᱫ, ᱚᱲᱟᱜ ᱨᱮᱜᱮ ᱟᱵᱚ ᱱᱤᱭᱟᱹ ᱠᱚ ᱤᱭᱟᱹ ᱵᱚᱱ ᱵᱮᱱᱟᱣ ᱫᱟᱲᱮᱭᱟᱜᱼᱟ᱾ ᱟᱨ ᱚᱱᱟ ᱤᱭᱟᱹ ᱠᱟᱛᱮ ᱟᱵᱚ ᱚᱱᱟ ᱵᱮᱵᱚᱦᱟᱨ ᱠᱟᱛᱮ ᱟᱵᱚ ᱵᱚᱱ ᱤᱭᱟᱹ ᱴᱷᱤᱠ ᱫᱟᱲᱮᱭᱟᱜᱼᱟ, ᱚᱱᱟ ᱠᱚᱢ ᱫᱟᱲᱮᱭᱟᱜᱼᱟ ᱥᱟᱦᱮᱫ ᱨᱮᱭᱟᱜ ᱚᱥᱩᱵᱤᱫᱷᱟ ᱡᱮ ᱵᱚᱱ ᱧᱟᱢ᱾ ᱛᱟᱦᱚᱞᱮ ᱟᱫᱚ ᱪᱮᱫ, ᱱᱤᱭᱟᱹ ᱤᱭᱟᱹ ᱨᱮᱫᱚ ᱱᱤᱛᱚᱜ ᱛᱮᱦᱮᱧᱤᱧ ᱞᱟᱹᱭᱟ, ᱤᱧ ᱡᱟ ᱛᱮᱦᱮᱧ ᱪᱮᱫ ᱠᱚᱧ ᱞᱟᱹᱭᱟ, ᱟᱯᱮ ᱚᱱᱟ ᱚᱲᱟᱜ ᱨᱮ ᱡᱩᱫᱤ ᱯᱮ ᱤᱭᱟᱹ ᱞᱮ ᱪᱮᱥᱴᱟ ᱞᱮᱠᱷᱟᱡ ᱚᱱᱟ ᱠᱚ ᱟᱭᱢᱟ ᱤᱭᱟᱹ ᱥᱩᱵᱤᱫᱷᱟ ᱧᱟᱢᱚᱜᱼᱟ, ᱟᱭᱢᱟ ᱤᱭᱟᱹ ᱠᱷᱚᱡ ᱤᱭᱟᱹ ᱵᱚᱱ ᱧᱟᱢᱟ᱾ ᱡᱚᱛᱚ ᱠᱷᱚᱡ ᱞᱟᱦᱟ ᱨᱮᱫᱚ ᱦᱩᱭᱩᱜ ᱠᱟᱱᱟ ᱟᱫᱟ᱾ ᱟᱫᱟ ᱦᱚᱸ ᱚᱱᱟ ᱤᱭᱟᱹ ᱟᱭᱢᱟ ᱠᱟᱹᱢᱤ ᱨᱮ ᱮᱢᱟ᱾ ᱚᱱᱟ ᱟᱫᱟ ᱟᱨ ᱵᱮᱫᱚᱱᱟ ᱟᱨ ᱢᱚᱫᱷᱩ, ᱚᱱᱟ ᱥᱚᱢᱟᱱ ᱥᱚᱢᱟᱱ ᱤᱭᱟᱹ ᱨᱚᱥ ᱩᱰᱩᱝ ᱠᱟᱛᱮ ᱟᱨ ᱚᱱᱟ ᱢᱚᱫᱷᱩ ᱚᱱᱟ ᱥᱚᱢᱟᱱ ᱥᱚᱢᱟᱱ ᱤᱭᱟᱹ ᱠᱟᱛᱮ ᱢᱮᱥᱟᱞ ᱠᱟᱛᱮ ᱚᱱᱟ ᱟᱵᱚ ᱵᱚᱱ ᱧᱩᱭᱟ᱾ ᱛᱟᱦᱚᱞᱮ ᱚᱱᱟᱨᱮ ᱟᱭᱢᱟ ᱠᱤᱪᱷᱩ ᱥᱟᱦᱮᱫ ᱨᱮᱭᱟᱜ ᱚᱱᱟ ᱱᱟᱹᱞᱤ ᱦᱚᱸ ᱥᱟᱯᱷᱟᱜᱼᱟ᱾ ᱟᱨ ᱤᱱᱟᱹ ᱯᱚᱨ ᱦᱩᱭᱩᱜ ᱠᱟᱱᱟ ᱛᱩᱲᱤ ᱥᱩᱱᱩᱢ᱾ ᱛᱩᱲᱤ ᱥᱩᱱᱩᱢ ᱟᱵᱚ ᱫᱚ ᱡᱚᱛᱚ ᱦᱚᱲ ᱴᱷᱮᱡ ᱜᱮ ᱛᱟᱦᱮᱱᱟ᱾ ᱚᱱᱟ ᱛᱩᱲᱤ ᱥᱩᱱᱩᱢ ᱪᱤᱠᱟᱹᱭ ᱦᱩᱭᱩᱜᱼᱟ? ᱟᱨ ᱛᱷᱚᱲᱟ ᱞᱚᱞᱚᱭ ᱦᱩᱭᱩᱜᱼᱟ, ᱛᱷᱚᱲᱟ ᱦᱮᱰᱮᱡ ᱠᱟᱛᱮ ᱚᱱᱟ ᱛᱷᱚᱲᱟ ᱨᱟᱲᱮᱡᱚᱜᱼᱟ᱾ ᱟᱨ ᱚᱱᱟ ᱛᱟᱭᱚᱢ ᱛᱮ ᱪᱤᱠᱟᱹᱭ ᱦᱩᱭᱩᱜᱼᱟ? ᱚᱱᱟ ᱫᱚ ᱛᱷᱚᱲᱟ ᱨᱟᱲᱮᱡ ᱠᱟᱛᱮ ᱚᱱᱟ ᱫᱚ ᱡᱚᱠᱷᱚᱱ ᱜᱮ ᱚᱥᱩᱵᱤᱫᱷᱟ ᱥᱟᱦᱮᱫ ᱨᱮ ᱵᱩᱡᱷᱟᱹᱜᱼᱟ, ᱩᱱ ᱡᱚᱠᱷᱚᱡ ᱩᱱᱤᱭᱟᱜ ᱦᱚᱲᱢᱚ ᱨᱮ, ᱢᱚᱛᱞᱚᱵ ᱠᱚᱲᱟᱢ ᱨᱮ ᱟᱨ ᱫᱮᱭᱟ ᱨᱮ ᱵᱟᱹᱭ ᱵᱟᱹᱭ ᱛᱮ ᱢᱟᱹᱞᱤᱥ ᱦᱩᱭᱩᱜᱼᱟ᱾ ᱚᱱᱟ ᱢᱟᱹᱞᱤᱥ ᱞᱮᱠᱷᱟᱡ ᱫᱚ ᱪᱮᱫ, ᱚᱱᱟ ᱚᱥᱩᱵᱤᱫᱷᱟ ᱡᱮ ᱥᱟᱦᱮᱫ ᱨᱮ ᱚᱥᱩᱵᱤᱫᱷᱟ ᱠᱚᱥᱴᱚ ᱵᱩᱡᱷᱟᱹᱜ, ᱚᱱᱟ ᱠᱚᱥᱴᱚ ᱠᱚᱢᱚᱜᱼᱟ᱾ ᱟᱨ ᱚᱱᱟᱛᱮ ᱚᱱᱟ ᱢᱟᱹᱞᱤᱥ ᱤᱫᱤ ᱦᱩᱭᱩᱜᱼᱟ᱾ ᱟᱨ ᱤᱱᱟᱹ ᱯᱚᱨ ᱦᱩᱭᱩᱜ ᱠᱟᱱᱟ ᱞᱚᱣᱟ᱾ ᱞᱚᱣᱟ ᱫᱚ ᱟᱵᱚ ᱫᱤᱥᱚᱢ ᱨᱮ ᱚᱠᱟ ᱩᱥᱟᱹᱨᱟ ᱛᱮᱜᱮ ᱧᱟᱢᱚᱜᱼᱟ᱾ ᱚᱱᱟ ᱞᱚᱣᱟ ᱵᱮᱵᱚᱦᱟᱨ ᱠᱟᱛᱮ ᱦᱚᱸ ᱟᱵᱚ ᱟᱭᱢᱟ ᱵᱚᱱ ᱤᱭᱟᱹ ᱵᱚᱱ ᱧᱟᱢᱟ ᱚᱱᱟ ᱞᱚᱣᱟ ᱛᱮ᱾ ᱛᱟᱦᱚᱞᱮ ᱚᱱᱟ ᱫᱚ ᱪᱮᱫ ᱞᱮᱠᱟ ᱵᱚᱱ ᱡᱚᱢᱟ? ᱧᱤᱫᱟᱹ ᱟᱹᱭᱩᱵ ᱵᱮᱲᱟ ᱜᱤᱛᱤᱡ ᱞᱟᱦᱟᱨᱮ ᱯᱮᱭᱟ ᱞᱚᱣᱟ ᱫᱟᱜ ᱨᱮ ᱞᱚᱦᱚᱫ ᱫᱚᱦᱚ ᱠᱟᱜ ᱦᱩᱭᱩᱜᱼᱟ᱾ ᱟᱨ ᱤᱱᱟᱹ ᱯᱚᱨ ᱥᱮᱛᱟᱜ ᱨᱮ ᱢᱤᱫ ᱜᱤᱞᱟᱹᱥ ᱫᱟᱜ ᱞᱚᱞᱚ ᱠᱟᱛᱮ ᱚᱱᱟ ᱫᱟᱜ ᱧᱩ ᱠᱟᱛᱮ ᱱᱤᱭᱟᱹ ᱯᱮᱭᱟ ᱞᱚᱣᱟ ᱡᱚᱢ ᱦᱩᱭᱩᱜᱼᱟ᱾ ᱤᱱᱟᱹ ᱛᱮᱜᱮ ᱚᱱᱟ ᱤᱭᱟᱹ ᱠᱟᱹᱢᱤᱭ ᱮᱢᱟ᱾ ᱟᱨ ᱤᱱᱟᱹ ᱯᱚᱨ ᱦᱩᱭᱩᱜ ᱠᱟᱱᱟ ᱨᱟᱹᱥᱩᱱ᱾ ᱨᱟᱹᱥᱩᱱ ᱫᱚ ᱪᱮᱫ, ᱤᱭᱟᱹ ᱛᱟᱞᱟ ᱠᱟᱯ ᱛᱚᱣᱟ ᱟᱨ ᱵᱟᱨᱭᱟ ᱯᱮᱭᱟ ᱨᱟᱹᱥᱩᱱ, ᱚᱱᱟ ᱮᱠᱫᱚᱢ ᱢᱚᱡᱽ ᱛᱮ ᱦᱮᱰᱮᱡ ᱠᱟᱛᱮ, ᱮᱠᱟᱞᱛᱮ ᱢᱚᱡᱽ ᱛᱮ ᱦᱮᱰᱮᱡ ᱦᱩᱭᱩᱜᱼᱟ᱾ ᱤᱱᱟᱹ ᱯᱚᱨ ᱚᱱᱟ ᱫᱚ ᱛᱷᱚᱲᱟ ᱨᱟᱲᱮᱡ ᱧᱚᱜ ᱠᱟᱛᱮ ᱚᱱᱟ ᱛᱚᱣᱟ ᱧᱩᱭ ᱦᱩᱭᱩᱜᱼᱟ᱾ ᱛᱟᱦᱚᱞᱮ ᱚᱱᱟ ᱛᱮᱦᱚᱸ ᱟᱭᱢᱟ ᱠᱟᱹᱢᱤᱭ ᱮᱢᱟ᱾ ᱟᱨ ᱤᱱᱟᱹ ᱯᱚᱨ ᱦᱩᱭᱩᱜ ᱠᱟᱱᱟ ᱠᱚᱯᱷᱤ᱾ ᱠᱚᱯᱷᱤ ᱦᱚᱸ ᱚᱱᱟ ᱟᱭᱢᱟ ᱠᱟᱹᱢᱤ ᱨᱮ ᱮᱢᱟ, ᱟᱵᱚᱣᱟᱜ ᱚᱱᱟ ᱥᱟᱦᱮᱫ ᱱᱟᱹᱞᱤ ᱮᱠᱟᱞᱛᱮ ᱥᱟᱯᱷᱟ ᱩᱛᱟᱹᱨᱟ᱾ ᱚᱱᱟ ᱤᱭᱟᱹᱛᱮ ᱚᱱᱟ ᱫᱤᱱᱟᱹᱢ ᱦᱤᱞᱳᱜ ᱞᱚᱞᱚ ᱞᱚᱞᱚ ᱠᱚᱯᱷᱤ ᱧᱩᱭ ᱦᱩᱭᱩᱜᱼᱟ᱾ ᱟᱨ ᱠᱤᱱᱛᱩ ᱪᱮᱫ ᱞᱮᱠᱟᱭ ᱦᱩᱭᱩᱜᱼᱟ, ᱠᱤᱱᱛᱩ ᱚᱱᱟ ᱨᱮᱦᱚᱸ ᱧᱩ ᱞᱮᱠᱷᱟᱱ ᱟᱭᱢᱟ ᱤᱭᱟᱹ ᱠᱟᱹᱢᱤ ᱨᱮ ᱮᱢᱟ, ᱠᱤᱱᱛᱩ ᱫᱤᱱ ᱨᱮ ᱠᱷᱟᱹᱞᱤ 2 ᱠᱟᱯ ᱜᱮ ᱠᱚᱯᱷᱤ ᱧᱩᱭ ᱦᱩᱭᱩᱜᱼᱟ᱾ ᱟᱨ ᱡᱩᱫᱤ ᱚᱱᱟ ᱠᱷᱚᱱ ᱰᱷᱮᱨ ᱧᱩ ᱞᱮᱠᱷᱟᱡ ᱛᱚ ᱟᱭᱢᱟ ᱚᱱᱟᱛᱮ ᱴᱷᱤᱠ ᱢᱟ ᱦᱩᱭᱩᱜ ᱜᱮ, ᱠᱤᱱᱛᱩ ᱰᱷᱮᱨ ᱧᱩ ᱞᱮᱠᱷᱟᱡ, 2 ᱠᱟᱯ ᱠᱷᱚᱱ ᱰᱷᱮᱨ ᱧᱩ ᱞᱮᱠᱷᱟᱡ ᱫᱚ ᱦᱚᱲᱢᱚ ᱨᱮ ᱠᱷᱚᱛᱤᱭ ᱮᱢᱟ, ᱚᱥᱩᱵᱤᱫᱷᱟ ᱦᱩᱭ ᱫᱟᱲᱮᱭᱟᱜᱼᱟ᱾ ᱟᱨ ᱤᱱᱟᱹ ᱯᱚᱨ ᱦᱩᱭᱩᱜ ᱠᱟᱱᱟ ᱢᱚᱫᱷᱩ᱾ ᱢᱚᱫᱷᱩ ᱦᱚᱸ ᱟᱭᱢᱟ ᱵᱚᱪᱷᱚᱨ ᱠᱷᱚᱱ ᱟᱵᱚ ᱱᱤᱭᱟᱹ ᱫᱷᱟᱹᱨᱛᱤ ᱨᱮ ᱵᱮᱵᱚᱦᱟᱨᱚᱜ ᱠᱟᱱᱟ᱾ ᱚᱱᱟ ᱢᱚᱫᱷᱩ ᱨᱮ ᱮᱢᱚᱱ ᱠᱟᱹᱢᱤ ᱮᱢᱟ ᱡᱮ ᱥᱟᱦᱮᱫ ᱨᱮᱭᱟᱜ ᱚᱥᱩᱵᱤᱫᱷᱟ ᱡᱚᱛᱚ ᱚᱱᱟ ᱠᱷᱚᱡ ᱪᱟᱵᱟᱜᱼᱟ᱾ ᱚᱱᱟ ᱪᱮᱫ, ᱠᱷᱟᱹᱞᱤ ᱚᱱᱟ ᱢᱚᱫᱷᱩ ᱡᱤ ᱞᱮᱠᱷᱟᱡ ᱦᱚᱸ ᱠᱟᱹᱢᱤ ᱨᱮ ᱮᱢᱟ᱾ ᱠᱤᱱᱛᱩ ᱟᱫᱚ ᱚᱱᱟ ᱫᱚ ᱪᱤᱠᱟᱹᱭ ᱦᱩᱭᱩᱜᱼᱟ, ᱚᱱᱟᱛᱮ ᱠᱟᱹᱢᱤ ᱵᱟᱭ ᱮᱢ ᱠᱷᱟᱡ ᱫᱤᱱᱟᱹᱢ ᱦᱤᱞᱳᱜ 1 ᱜᱤᱞᱟᱹᱥ ᱫᱟᱜ ᱞᱚᱞᱚ ᱠᱟᱛᱮ ᱚᱱᱟᱨᱮ 1 ᱪᱟᱢᱚᱪ ᱢᱚᱫᱷᱩ ᱤᱭᱟᱹ ᱠᱟᱛᱮ ᱢᱮᱥᱟᱞ ᱠᱟᱛᱮ ᱧᱩᱭ ᱦᱩᱭᱩᱜᱼᱟ ᱫᱤᱱ ᱨᱮ ᱯᱮ ᱫᱚᱢ᱾ ᱛᱟᱦᱚᱞᱮ ᱤᱱᱟᱹ ᱛᱮᱜᱮ ᱚᱱᱟ ᱟᱭᱢᱟ ᱠᱟᱹᱢᱤ ᱨᱮ ᱮᱢᱟ᱾ ᱟᱨ ᱤᱱᱟᱹ ᱯᱚᱨ ᱦᱩᱭᱩᱜ ᱠᱟᱱᱟ ᱯᱮᱸᱭᱟᱡᱽ᱾ ᱯᱮᱸᱭᱟᱡᱽ, ᱟᱵᱚ ᱯᱮᱸᱭᱟᱡᱽ ᱵᱚᱱ ᱡᱚᱢᱟ ᱫᱤᱱᱟᱹᱢ ᱦᱤᱞᱳᱜ ᱜᱮ, ᱚᱱᱟ ᱫᱚ ᱠᱤᱱᱛᱩ ᱵᱮᱨᱮᱞ ᱛᱮ ᱡᱚᱢ ᱦᱩᱭᱩᱜᱼᱟ᱾ ᱵᱮᱨᱮᱞ ᱛᱮ ᱡᱚᱢ ᱞᱮᱠᱷᱟᱡ ᱜᱮ ᱚᱱᱟ ᱫᱚ ᱠᱟᱹᱢᱤ ᱨᱮ ᱮᱢᱟ᱾ ᱛᱟᱦᱚᱞᱮ ᱟᱨ ᱱᱤᱛᱚᱜ ᱤᱱᱟᱹ ᱠᱚ ᱵᱮᱯᱟᱨ ᱛᱮ ᱟᱯᱮ ᱟᱨ ᱡᱟᱦᱟᱱᱟᱜ ᱢᱮᱱ ᱨᱮᱭᱟᱜ ᱢᱮᱱᱟᱜ ᱛᱟᱯᱮᱭᱟ, ᱟᱯᱮ ᱠᱚᱢᱮᱱᱴ ᱛᱮᱯᱮ ᱵᱟᱲᱟᱭ ᱦᱚᱪᱚ ᱫᱟᱲᱮᱭᱟᱹᱧᱟ᱾ ᱟᱨ ᱱᱤᱭᱟᱹ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱡᱚᱛᱚ ᱠᱷᱚᱡ ᱢᱩᱪᱟᱹᱫ ᱨᱮ ᱚᱱᱟ ᱥᱟᱵᱥᱠᱨᱟᱭᱤᱵ ᱵᱟᱴᱚᱱ ᱫᱟᱵᱟᱣ ᱯᱮ, ᱤᱱᱟᱹ ᱯᱚᱨᱮ ᱵᱮᱞ ᱵᱟᱴᱚᱱ ᱦᱤᱡᱩᱜᱼᱟ, ᱚᱱᱟ ᱦᱚᱸ ᱫᱟᱵᱟᱣ ᱯᱮ᱾ ᱤᱱᱟᱹ ᱠᱷᱟᱡ ᱫᱚ ᱪᱮᱫ, ᱤᱧ ᱡᱟᱦᱟᱸ ᱛᱤᱥ ᱜᱮ ᱵᱷᱤᱰᱤᱭᱳᱧ ᱰᱟᱞᱟᱣᱟ, ᱡᱚᱛᱚ ᱦᱚᱲ ᱠᱷᱚᱡ ᱞᱟᱦᱟᱨᱮ ᱟᱯᱮ ᱯᱮ ᱧᱟᱢᱟ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱟᱭᱢᱟ ᱟᱭᱢᱟ ᱥᱟᱨᱦᱟᱣ, ᱡᱚᱦᱟᱨ᱾